ᱵᱷᱤᱰᱤᱭᱳᱧ ᱵᱮᱱᱟᱣᱮᱫ ᱠᱟᱱ ᱛᱟᱦᱮᱸᱫ, ᱩᱱᱤ ᱰᱟᱝᱨᱟ ᱦᱟᱹᱛᱱᱤᱢ ᱞᱟᱜᱟᱭᱮᱫᱤᱧ ᱠᱟᱱ, ᱥᱩ ᱥᱩ ᱦᱤᱡᱩᱜ ᱠᱟᱱᱟ ᱤᱧ ᱥᱮᱫ ᱜᱮ᱾ ᱟᱹᱰᱤ ᱯᱷᱩᱨᱛᱤ ᱯᱷᱩᱨᱛᱤ ᱛᱟᱲᱟᱢ ᱟᱹᱜᱩᱭᱮᱫᱟ ᱱᱤᱛᱚᱜ ᱢᱟᱭᱟ᱾ अब क्या बहुत मार रहा है। हाँ? बहुत मार रहा है। बहुत मार रहा है? हाँ। अच्छा। ᱡᱚᱛᱚ ᱠᱚ ᱡᱚᱭ ᱢᱟᱹᱥᱤ᱾ ᱤᱧ ᱥᱮᱫ ᱠᱷᱚᱡ ᱥᱮᱛᱟᱜ ᱡᱚᱦᱟᱨ᱾ ᱤᱧ ᱟᱯᱮ ᱥᱟᱢᱟᱝ ᱨᱮ ᱢᱤᱫᱴᱮᱡ ᱦᱩᱰᱤᱧ ᱵᱷᱤᱰᱤᱭᱳᱧ ᱟᱹᱜᱩ ᱟᱠᱟᱫᱼᱟ, ᱵᱚᱞᱮ ᱟᱫᱟᱢ ᱟᱨ ᱦᱟᱣᱟ᱾ ᱟᱫᱟᱢ ᱟᱨ ᱦᱟᱣᱟ ᱫᱚ ᱛᱤᱱᱨᱮ ᱟᱫᱟᱢ ᱵᱟᱜᱤᱥᱟ ᱨᱮᱠᱤᱱ ᱯᱟᱯ ᱠᱮᱫᱟ ᱠᱤᱱ, ᱯᱟᱯ ᱠᱟᱛᱮ ᱩᱱᱠᱤᱱ ᱫᱚ ᱯᱨᱚᱵᱷᱩ ᱵᱚᱛᱚᱨ ᱛᱮᱠᱤᱱ ᱫᱟᱹᱲ ᱵᱟᱲᱟᱭ ᱠᱟᱱᱟ᱾ ᱦᱤᱱᱫᱤ ᱛᱮᱫᱚ ᱱᱚᱝᱠᱟ ᱢᱮᱱᱟᱜᱼᱟ, ᱩᱛᱯᱚᱛᱛᱤ 3 ᱨᱮᱭᱟᱜ 9, तब यहोवा ने पुकारकर आदम से पूछा, तुम कहाँ हो? ᱟᱵᱚ ᱦᱚᱲ ᱛᱮᱵᱚᱱ ᱧᱮᱞ ᱞᱮᱠᱷᱟᱱ ᱢᱚᱛᱞᱚᱵ ᱱᱚᱣᱟ ᱯᱟᱲᱟᱜ ᱠᱟᱱᱟ ᱡᱮ, ᱟᱫᱟᱢ, ᱟᱫᱟᱢ, ᱟᱢ ᱫᱚ ᱚᱠᱟᱨᱮ ᱢᱮᱱᱟᱢᱟ? ᱚᱱᱠᱟᱭ ᱢᱮᱱᱮᱫ ᱠᱟᱱᱟ᱾ ᱛᱤᱨᱮ ᱟᱫᱟᱢᱮ ᱯᱟᱯ ᱠᱮᱫᱟ, ᱟᱨ ᱯᱟᱯ ᱠᱟᱛᱮ ᱨᱮᱦᱚᱸ, ᱟᱨ ᱟᱵᱚ ᱵᱚᱱ ᱵᱟᱲᱟᱭᱟ ᱡᱮ ᱟᱫᱟᱢ ᱟᱨ ᱤᱥᱚᱨ ᱵᱟᱵᱟ ᱥᱚᱸᱜᱮ ᱥᱚᱸᱜᱮ ᱥᱟᱛᱷᱮ ᱥᱟᱛᱷᱮ ᱢᱤᱫ ᱛᱮᱠᱤᱱ ᱫᱟᱬᱟᱱ ᱠᱟᱱ ᱛᱟᱦᱮᱱᱟ᱾ ᱢᱤᱫ ᱛᱮ ᱥᱮᱛᱟᱜ ᱨᱮ ᱱᱚᱝᱠᱟ ᱢᱮᱱᱟᱜᱼᱟ ᱡᱮ ᱥᱟᱵᱟᱫ, ᱤᱥᱚᱨᱟᱜ ᱥᱟᱵᱟᱫ ᱟᱸᱡᱚᱢ ᱠᱟᱛᱮ, ᱢᱚᱛᱞᱚᱵ ᱚᱱᱟ ᱛᱮᱜᱮ ᱤᱥᱚᱨ ᱵᱟᱵᱟ ᱫᱚᱭ ᱦᱮᱡ ᱞᱮᱱᱟ ᱩᱱᱤ ᱴᱷᱮᱱ, ᱵᱚᱞᱮ ᱟᱫᱟᱢ ᱫᱚᱞᱮ ᱜᱟᱛᱮᱜ ᱥᱟᱱᱟᱭᱮᱫᱮ ᱠᱟᱱ ᱛᱟᱦᱮᱱᱟ, ᱢᱟᱱᱣᱟ ᱠᱟᱱᱟ, ᱟᱡ ᱨᱩᱯ ᱢᱩᱴᱷᱟᱹᱱᱮ ᱵᱮᱱᱟᱣ ᱠᱟᱫᱮᱭᱟ᱾ ᱛᱚ ᱚᱸᱰᱮ ᱦᱚᱸ ᱢᱤᱫᱴᱮᱡ ᱪᱤᱪᱤᱨᱟᱜ ᱧᱟᱢᱮᱫ ᱠᱟᱱᱟ ᱡᱮ ᱤᱥᱚᱨ ᱵᱟᱵᱟ ᱫᱚᱭ ᱠᱷᱚᱡᱽ ᱠᱟᱱᱟ ᱦᱟᱨ ᱮᱠ ᱢᱟᱱᱣᱟ ᱩᱱᱤ ᱥᱟᱶ ᱨᱮᱵᱚᱱ ᱛᱟᱦᱮᱱ᱾ ᱢᱚᱛᱞᱚᱵ ᱟᱫᱟᱢ ᱪᱮᱫ ᱞᱮᱠᱟ ᱤᱥᱚᱨ ᱵᱟᱵᱟ ᱥᱚᱸᱜᱮ ᱥᱟᱶ ᱥᱟᱶ ᱨᱮ ᱛᱟᱦᱮᱱ ᱠᱟᱱ ᱛᱟᱦᱮᱱᱟ, ᱛᱚ ᱱᱤᱛ ᱦᱚᱸ ᱟᱵᱚᱣᱟᱜ ᱞᱟᱭᱤᱯᱷ ᱨᱮ ᱚᱱᱟ ᱜᱮᱵᱚᱱ ᱞᱟᱹᱜᱩᱭᱟ ᱡᱮ ᱟᱵᱚ ᱫᱚ ᱤᱥᱚᱨ ᱥᱟᱶ ᱥᱟᱶ ᱛᱮᱵᱚᱱ ᱛᱟᱦᱮᱱᱟ᱾ ᱤᱧ ᱥᱮᱛᱟᱜ ᱨᱮ ᱱᱤᱛᱚᱜ ᱠᱟᱹᱢᱤ ᱠᱷᱚᱱ ᱤᱧ ᱨᱩᱣᱟᱹᱲᱚᱜ ᱠᱟᱱᱟ, ᱥᱮᱛᱟᱜ ᱨᱮ ᱤᱧ ᱠᱟᱹᱢᱤ ᱠᱷᱚᱱ ᱤᱧ ᱨᱩᱣᱟᱹᱲᱚᱜ ᱠᱟᱱᱟ, ᱢᱮᱱᱠᱷᱟᱱ ᱨᱩᱣᱟᱹᱲ ᱠᱟᱛᱮ ᱱᱚᱝᱠᱟ ᱦᱩᱭᱩᱜ ᱠᱟᱱᱟ ᱡᱮ ᱤᱧ ᱢᱚᱛᱚᱡ ᱜᱤᱭᱟᱹᱧ, ᱚᱠᱚᱭ ᱦᱚᱸ ᱵᱟᱹᱱᱩᱜ ᱠᱚᱣᱟ᱾ ᱟᱫᱚᱧ ᱢᱮᱱᱫᱟ, ᱦᱟᱯᱳᱭ ᱤᱥᱚᱨ ᱵᱟᱵᱟ ᱢᱤᱫᱴᱮᱡ ᱢᱮᱥᱮᱡᱽ ᱤᱧ ᱥᱟᱯᱲᱟᱣ ᱞᱮᱜᱮ᱾ ᱥᱟᱯᱲᱟᱣ ᱱᱚᱣᱟ ᱜᱮ ᱵᱚᱞᱮᱧ ᱫᱤᱥᱟᱹ ᱠᱮᱫᱟ, ᱟᱫᱟᱢ ᱪᱮᱫ ᱞᱮᱠᱟ ᱥᱮᱛᱟᱜ ᱨᱮ ᱯᱤᱭᱟᱝ ᱯᱤᱭᱟᱝ ᱤᱥᱚᱨ ᱵᱟᱵᱟ ᱥᱟᱶᱛᱮ ᱫᱟᱬᱟᱱ ᱠᱟᱱ ᱛᱟᱦᱮᱱᱟ᱾ ᱛᱚ ᱤᱧ ᱦᱚᱸᱧ ᱦᱩᱫᱤᱥᱚᱜ ᱠᱟᱱᱟ, ᱪᱮᱫᱟᱜ ᱵᱟᱝ ᱤᱧ ᱦᱚᱸ ᱤᱥᱚᱨ ᱵᱟᱵᱟ ᱤᱧ ᱥᱟᱶᱛᱮ ᱵᱟᱲᱮ ᱛᱟᱦᱮᱱ ᱢᱟ᱾ ᱤᱧ ᱢᱮᱱᱫᱟ, ᱤᱥᱚᱨ ᱵᱟᱵᱟ ᱤᱧ ᱥᱟᱶᱛᱮ ᱛᱟᱦᱮᱱ ᱢᱟᱭ, ᱤᱧ ᱥᱚᱸᱜᱮ ᱥᱟᱶ ᱥᱟᱶᱛᱮ ᱪᱮᱫ ᱞᱮᱠᱟ ᱟᱫᱟᱢ ᱛᱟᱹᱠᱤᱱ ᱠᱤᱱ ᱛᱟᱦᱮᱱ ᱠᱟᱱ ᱛᱟᱦᱮᱱᱟ ᱢᱤᱫᱴᱮᱡ, ᱤᱧ ᱠᱷᱚᱡᱽ ᱠᱟᱱᱟ ᱤᱥᱚᱨ ᱵᱟᱵᱟ ᱤᱧ ᱥᱟᱶᱛᱮ ᱛᱟᱦᱮᱱ ᱢᱟ᱾ ᱟᱫᱟᱢᱟᱜ ᱥᱴᱳᱨᱤ ᱥᱮᱫ ᱛᱮ ᱤᱧ ᱫᱚ ᱱᱚᱣᱟ ᱜᱤᱧ ᱪᱮᱫ ᱠᱟᱱᱟ ᱡᱮ ᱪᱮᱫ ᱞᱮᱠᱟ ᱟᱫᱟᱢᱮ ᱯᱟᱯᱮᱫ ᱠᱟᱱᱟᱭ, ᱢᱟᱱᱮ ᱤᱥᱚᱨ ᱵᱟᱵᱟ ᱢᱟᱭ ᱵᱟᱲᱟᱭ ᱠᱟᱱ ᱛᱟᱦᱮᱱᱟ ᱵᱟᱝ, ᱟᱫᱟᱢᱮ ᱯᱟᱯ ᱠᱟᱫᱟ, ᱚᱱᱟᱛᱮ ᱪᱩᱠᱩ ᱵᱟᱲᱟᱭ ᱠᱟᱱᱟ, ᱮᱱ ᱨᱮᱦᱚᱸ ᱩᱱᱤ ᱦᱚᱦᱚᱣᱟᱭ ᱠᱟᱱᱟ᱾ ᱛᱚ ᱟᱵᱚᱣᱟᱜ ᱞᱟᱭᱤᱯᱷ ᱨᱮ ᱥᱮᱢ ᱚᱱᱠᱟ ᱜᱮ ᱦᱩᱭᱩᱜ ᱠᱟᱱᱟ ᱡᱮ ᱟᱵᱚ ᱦᱚᱸ ᱠᱟᱹᱭ ᱵᱟᱨ ᱵᱚᱱ ᱯᱟᱯᱮᱫ ᱠᱟᱱᱟ, ᱢᱮᱱᱠᱷᱟᱱ ᱟᱞᱚ ᱵᱚᱱ ᱦᱩᱫᱤᱥ ᱢᱟ ᱡᱮ ᱟᱵᱚ ᱫᱚ ᱯᱨᱚᱵᱷᱩ ᱠᱷᱚᱱ ᱵᱚᱱ ᱧᱩᱨᱦᱟᱹᱭᱮᱱᱟ ᱵᱚᱱ, ᱯᱷᱟᱨᱟᱠ ᱮᱱᱟ ᱵᱚᱱ, ᱚᱪᱚᱜ ᱮᱱᱟ ᱵᱚᱱ, ᱢᱮᱱᱠᱷᱟᱱ ᱤᱥᱚᱨ ᱵᱟᱵᱟ ᱫᱚ ᱱᱤᱛ ᱦᱚᱸ ᱟᱵᱚ ᱛᱟᱺᱜᱤ ᱛᱟᱲᱟᱜ ᱟᱨ ᱠᱚᱭᱚᱜ ᱦᱚᱨ ᱨᱮ ᱢᱮᱱᱟᱭᱟ ᱡᱮ ᱟᱫᱟᱢ ᱞᱮᱠᱟ ᱟᱵᱚ ᱦᱚᱸᱭ ᱦᱚᱦᱚ ᱟᱵᱚᱱ ᱠᱟᱱᱟ, ᱢᱮᱱᱠᱷᱟᱱ ᱩᱱᱤ ᱦᱚᱦᱚ ᱵᱚᱱ ᱟᱴᱠᱟᱨ ᱢᱟ ᱟᱨ ᱵᱚᱱ ᱵᱩᱡᱷᱟᱹᱣ ᱢᱟ ᱩᱱᱤᱭᱟᱜ ᱦᱚᱦᱚ᱾ ᱛᱚ ᱤᱧ ᱱᱚᱣᱟ ᱥᱮᱛᱟᱜ ᱨᱮᱧ ᱦᱩᱫᱤᱥ ᱠᱮᱫᱟ ᱪᱮᱫ ᱤᱧ ᱪᱤᱠᱟᱹᱭᱟ, ᱤᱧ ᱢᱚᱛᱚ ᱚᱲᱟᱜ ᱤᱧ ᱨᱩᱣᱟᱹᱲᱚᱜ ᱠᱟᱱᱟ᱾ ᱟᱫᱚᱧ ᱦᱩᱫᱤᱥ ᱠᱮᱫᱟ ᱡᱮ ᱢᱤᱫᱴᱮᱡ ᱯᱨᱚᱵᱷᱩᱣᱟᱜ ᱢᱤᱫᱴᱮᱡ ᱵᱷᱤᱰᱤᱭᱳᱧ ᱵᱮᱱᱟᱣ ᱞᱮᱜᱮ, ᱟᱫᱟᱢ ᱟᱨ ᱤᱥᱚᱨ ᱵᱟᱵᱟ ᱛᱟᱹᱠᱤᱱ ᱥᱟᱞᱟᱜ ᱨᱮ ᱪᱮᱫ ᱞᱮᱠᱟ ᱥᱚᱢᱯᱚᱨᱠᱚ ᱛᱟᱦᱮᱸ ᱠᱟᱱᱟ᱾ ᱟᱵᱚ ᱥᱟᱶ ᱨᱮᱦᱚᱸ ᱤᱥᱚᱨ ᱵᱟᱵᱟᱭ ᱠᱷᱚᱡᱽ ᱠᱟᱱᱟ ᱡᱮ ᱚᱱᱠᱟᱱ ᱥᱚᱢᱯᱚᱨᱠᱚ ᱜᱮ, ᱚᱱᱠᱟᱱ ᱥᱚᱢᱯᱚᱨᱠ ᱜᱮ ᱟᱵᱚ ᱛᱩᱞᱩᱡ ᱡᱚᱝᱲᱟᱣ ᱥᱮ ᱫᱚᱦᱚ ᱥᱟᱱᱟᱭᱮᱫᱮ ᱠᱟᱱᱟ᱾ ᱵᱷᱤᱰᱤᱭᱳᱧ ᱵᱮᱱᱟᱣᱮᱫ ᱠᱟᱱ ᱛᱟᱦᱮᱱᱟ, ᱩᱱᱤ ᱰᱟᱝᱨᱟ ᱦᱟᱹᱠᱱᱤᱢ ᱞᱟᱜᱟᱭᱮᱫᱤᱧ ᱠᱟᱱ, ᱥᱩ ᱥᱩᱢ ᱦᱤᱡᱩᱜ ᱠᱟᱱᱟ ᱤᱧ ᱥᱮᱫ ᱜᱮ᱾ ᱟᱹᱰᱤ ᱯᱷᱩᱨᱛᱤ ᱯᱷᱩᱨᱛᱤ ᱛᱟᱲᱟᱢ ᱟᱹᱜᱩᱭ ᱢᱮ ᱱᱤᱛᱚᱜ ᱢᱟᱭᱟ᱾ अब क्या बहुत मार रहा है। हाँ? बहुत मार रहा है। बहुत मार रहा है? हाँ। अच्छा, मतलब लोगों को भगा रहा है? हाँ, अभी बहुत बड़ा जा रहा है। ᱱᱩᱭ ᱢᱤᱫᱴᱮᱱ ᱞᱟᱹᱭᱟᱹᱧ ᱠᱟᱱᱟ ᱡᱮ ᱦᱚᱲᱮ ᱞᱟᱜᱟᱭᱮᱫ ᱠᱚᱣᱟ, ᱤᱧ ᱦᱚᱸᱭ ᱞᱟᱜᱟ ᱞᱟᱜᱟ ᱠᱟᱹᱫᱤᱧᱟ᱾ ᱳᱭ! ᱳᱭ, ᱳᱭ, ᱳᱭ! ᱠᱟᱯ ᱥᱮ ᱩᱱᱤ ᱦᱚᱦᱚᱣᱟᱭ ᱠᱟᱱᱟ, ᱠᱟᱹᱣᱨᱟᱹ ᱛᱮᱧ ᱦᱚᱦᱚ ᱟᱫᱮᱭᱟ, ᱪᱟᱞᱟᱜ ᱠᱟᱱ ᱛᱟᱦᱮᱱᱟ᱾ वो बेल जो है ना, भाग जाओ, इधर आ जाओ। मार रहा है, मुझे भी भगवाया थोड़ा सा। Oh no! ᱟᱹᱰᱤ ᱦᱟᱞᱟᱛ ᱟᱹᱰᱤ ᱵᱟᱹᱲᱤᱡ ᱜᱮ ᱦᱩᱭ ᱠᱚᱜᱼᱟ ᱛᱮᱦᱮᱧ᱾ ᱱᱩᱭ ᱤᱥᱚᱨ ᱨᱮ ᱢᱮᱱᱟᱭ ᱢᱤᱫᱴᱮᱱ ᱢᱟᱹᱭ ᱠᱩᱲᱤ, ᱱᱩᱭ ᱪᱟᱞᱟᱜ ᱠᱟᱱ ᱛᱟᱦᱮᱱᱟ ᱛᱟᱲᱟᱢ ᱛᱮ, ᱢᱮᱱᱠᱷᱟᱱ ᱦᱚᱦᱚ ᱠᱮᱫᱮ ᱠᱟᱹᱣᱨᱟᱹ बहुत दौड़ रहा है। ᱟᱹᱰᱤ ᱛᱚ, ᱱᱩᱭ ᱞᱟᱹᱭᱫᱟ ᱡᱮ ᱟᱹᱰᱤ ᱛᱟᱹᱯᱤᱥ ᱵᱚᱞᱮ ᱤᱭᱟᱹᱜ ᱠᱟᱱᱟᱭ, ᱞᱟᱜᱟ ᱠᱟᱱᱟᱭ᱾ ᱠᱟᱡᱟᱠ ᱞᱟᱜᱟ ᱠᱟᱱᱟ, ᱵᱩᱡᱷᱟᱹᱣ, ᱠᱟᱡᱟᱠ ᱞᱟᱜᱟ ᱠᱟᱱᱟ᱾ ᱥᱤᱲᱦᱤ ᱨᱤᱧ ᱫᱚᱱ ᱨᱟᱠᱟᱵ ᱮᱱᱟ᱾ ᱩᱱᱠᱩ ᱞᱟᱜᱟ ᱠᱮᱫ ᱠᱚᱣᱟᱭ, ᱞᱟᱜᱟ ᱠᱮᱫ ᱠᱚᱣᱟᱭ, ᱞᱟᱜᱟ ᱠᱮᱫ ᱠᱚᱣᱟᱭ, ᱵᱩᱡᱷᱟᱹᱣ, ᱰᱨᱤᱝ ᱠᱚ ᱫᱟᱹᱲ ᱠᱮᱫᱟ, ᱞᱟᱜᱟ ᱠᱮᱫ ᱠᱚᱣᱟᱭ᱾ ऐसे भाग रहा है पर ऊपर नहीं चढ़ रहा है। Thank you, धीरे संभल के जाना। ᱱᱩᱭ ᱞᱟᱹᱭᱟᱹᱧ ᱠᱟᱱᱟ ᱡᱮ ᱟᱭᱢᱟ ᱦᱚᱲ ᱠᱚ ᱞᱟᱜᱟ ᱵᱟᱲᱟᱭᱮᱫ ᱠᱚ ᱛᱟᱦᱮᱱᱟ ᱚᱱᱠᱟ ᱜᱮ, ᱟᱫᱚ मैं डाल दूंगा, वीडियो बना रहा था, तब वो मुझे भगा दिया। अच्छा। बहुत डर लगा मुझे।